ᱥᱟᱱᱟᱢ ᱠᱚ ᱡᱚᱦᱟᱨ᱾ ᱥᱟᱹᱨᱤ ᱟᱹᱠᱤᱞ ᱯᱚᱞᱤᱴᱤᱠᱥ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ᱾ ᱛᱮᱦᱮᱧᱟᱜ ᱵᱷᱤᱰᱤᱭᱳ ᱫᱚ ᱢᱤᱫᱴᱮᱱ ᱨᱤᱯᱞᱟᱭ ᱵᱷᱤᱰᱤᱭᱳ ᱠᱟᱱᱟ᱾ ᱛᱚᱵᱮ ᱵᱤᱱ ᱵᱤᱞᱚᱢ ᱛᱮ ᱫᱮᱞᱟ ᱵᱷᱤᱰᱤᱭᱳ ᱵᱚᱱ ᱧᱮᱞᱟ ᱟᱨ ᱨᱤᱯᱞᱟᱭ ᱵᱚᱱ ᱮᱢᱟ᱾ तो आज हम देखते हैं कि कैसे यीशु मसीह का जन्म जो कुंवारी से बताया गया है, वो झूठा है। तो बाइबल का जो भागी संवाद है, या उसको सुसमाचार भी कहते हैं, चार तरह के सुसमाचार हैं। उनमें से सबसे पहला सुसमाचार जो है, सबसे पहला भागी संवाद जो है, वो है मरकुस का। मरकुस का भागी संवाद को सबसे प्राचीन माना जाता है। मरकुस पहला सुसमाचार है जो लिखा गया था। और जो पहला सुसमाचार है, या हम इसको भागी संवाद कहें, इसमें कहीं पर भी नहीं लिखा है कि यीशु मसीह जो है, वो किसी कुंवारी से पैदा हुआ है। अब ये सोचने वाली बात है, जो पहला सुसमाचार लिख रहा है, उसी को नहीं मालूम कि यीशु मसीह जो है, वो किसी कुंवारी से पैदा हुआ है। और हम ऐसे भी नहीं कह सकते कि शायद वो लिखना भूल गया, मरकुस शायद लिखना भूल गया कि कुंवारी से पैदा होना। ये बहुत बड़ी बात है, है ना? कोई कुंवारी से पैदा होता है, ये बहुत बड़ी बात है, इसको कोई भी लिखना नहीं भूल सकता। इसका मतलब यह है कि मरकुस जो है, वो नहीं मानता था कि यीशु मसीह कुंवारी से पैदा हुआ है, वरना वो लिखता, वो चीज़ लिखना कैसे भूल जाता? ᱪᱮᱫ ᱢᱟᱨᱠ ᱮ ᱚᱞ ᱟᱠᱟᱫ ᱵᱷᱟᱜᱮ ᱥᱚᱢᱵᱟᱫ ᱠᱤ ᱯᱟᱹᱦᱤᱞ ᱵᱷᱟᱜᱮ ᱥᱚᱢᱵᱟᱫ ᱠᱟᱱᱟ? ᱵᱟᱝ, ᱱᱤᱭᱟᱹ ᱵᱤᱥᱚᱭ ᱨᱮ ᱥᱟᱹᱨᱤᱜᱮ ᱰᱤᱵᱮᱴ ᱫᱚ ᱛᱟᱦᱮᱸ ᱠᱟᱱ ᱜᱮᱭᱟ, ᱚᱠᱟᱴᱟᱜ ᱵᱷᱟᱜᱮ ᱥᱚᱢᱵᱟᱫ ᱞᱟᱦᱟ ᱨᱮᱠᱚ ᱚᱞ ᱟᱠᱟᱫᱟ, ᱢᱟᱛᱤ ᱠᱚ ᱚᱞ ᱟᱠᱟᱫᱟ ᱥᱮ ᱢᱟᱨᱠ ᱠᱚ ᱚᱞ ᱟᱠᱟᱫᱟ᱾ ᱱᱤᱭᱟᱹ ᱨᱮ ᱞᱟᱦᱟᱛᱮ ᱰᱤᱵᱮᱴ ᱜᱮ ᱛᱟᱦᱮᱸ ᱠᱟᱱᱟ, ᱢᱮᱱᱠᱷᱟᱱ ᱱᱤᱛᱚᱜ ᱥᱟᱱᱟᱢ ᱦᱚᱲ ᱱᱤᱭᱟᱹ ᱠᱚ ᱢᱟᱱᱟᱣ ᱮᱫᱟ ᱡᱮ ᱚᱠᱟᱴᱟᱜ ᱡᱚ ᱵᱟᱭᱵᱮᱞ ᱨᱮ ᱢᱤᱫᱴᱮᱱ ᱚᱨᱰᱟᱨ ᱮᱨᱮᱧᱡᱽᱢᱮᱱᱴ ᱢᱮᱱᱟᱜ, ᱢᱟᱛᱤ, ᱢᱟᱨᱠ, ᱞᱩᱠ ᱟᱨ ᱡᱚᱦᱚᱱ, ᱢᱚᱛᱞᱚᱵ ᱱᱤᱭᱟᱹ ᱚᱨᱰᱟᱨ ᱜᱮ ᱥᱟᱹᱦᱤᱭᱟ, ᱪᱮᱫᱟᱜ ᱡᱮ ᱡᱚᱛᱚ ᱠᱷᱚᱱ ᱞᱟᱦᱟᱨᱮ ᱢᱟᱛᱷᱟᱭ ᱚᱞ ᱟᱠᱟᱫ ᱡᱚ ᱵᱷᱟᱜᱮ ᱥᱚᱢᱵᱟᱫ, ᱚᱱᱟᱜᱮ ᱯᱟᱹᱦᱤᱞᱟᱜ ᱵᱷᱟᱜᱮ ᱥᱚᱢᱵᱟᱫ ᱠᱟᱱᱟ᱾ ᱢᱟᱨᱠ ᱫᱚ ᱵᱟᱫ ᱨᱮ ᱚᱞ ᱟᱠᱟᱫᱟ᱾ ᱱᱤᱭᱟᱹ ᱟᱭᱢᱟ ᱞᱮᱠᱟ ᱛᱮᱵᱚᱱ ᱵᱟᱰᱟᱭ ᱫᱟᱲᱮᱭᱟᱜᱼᱟ, ᱪᱮᱫᱟᱜ ᱡᱮ ᱟᱜᱟᱨ ᱟᱵᱚ ᱵᱚᱱ ᱯᱟᱲᱦᱟᱣ ᱞᱮᱠᱷᱟᱡ ᱢᱟᱛᱤ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱜ ᱡᱚ 24 ᱚᱫᱷᱭᱟᱭ ᱠᱟᱱᱟ, ᱚᱱᱟ ᱨᱮᱱᱟᱜ ᱯᱟᱹᱦᱤᱞ ᱯᱚᱫ, ᱥᱮ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 21 ᱚᱫᱷᱭᱟᱭ 6 ᱯᱚᱫ, ᱢᱟᱨᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 13 ᱚᱫᱷᱭᱟᱭ 1 ᱯᱚᱫ ᱨᱮᱵᱚᱱ ᱯᱟᱲᱦᱟᱣ ᱞᱮᱠᱷᱟᱱ ᱚᱸᱰᱮ ᱡᱤᱥᱩ ᱢᱟᱹᱥᱤ ᱢᱤᱫᱴᱮᱱ ᱢᱚᱱᱫᱤᱨ ᱨᱮᱱᱟᱜ ᱵᱤᱱᱟᱥ ᱵᱟᱨᱮᱛᱮ, ᱢᱚᱛᱞᱚᱵ, ᱵᱷᱚᱵᱤᱥᱵᱟᱱᱤ ᱟᱠᱟᱫᱟᱭ, ᱡᱚ ᱚᱱᱟ 70 AD ᱨᱮ ᱯᱩᱨᱟᱹᱜ ᱠᱟᱱᱟ, ᱡᱚ ᱨᱳᱢᱤ ᱠᱚ ᱟᱨ ᱭᱟᱦᱩᱫᱤ ᱠᱚ ᱵᱤᱪ ᱨᱮ ᱞᱟᱹᱲᱦᱟᱹᱭ ᱦᱩᱭ ᱞᱮᱱᱟ, ᱩᱱ ᱡᱚᱠᱷᱟᱡ ᱚᱱᱟ ᱡᱮᱨᱩᱥᱟᱞᱮᱢ ᱢᱚᱱᱫᱤᱨ ᱠᱚ ᱡᱮᱨᱮᱫ ᱟᱜ ᱛᱟᱦᱮᱱᱟ, ᱡᱚ ᱵᱟᱭᱵᱮᱞ ᱨᱮ ᱵᱷᱚᱵᱤᱥᱵᱟᱱᱤ ᱚᱞ ᱟᱠᱟᱱᱟ᱾ ᱟᱜᱟᱨ ᱱᱤᱭᱟᱹ 70 AD ᱠᱮ ᱵᱟᱫ ᱟᱜᱟᱨ ᱵᱷᱟᱜᱮ ᱥᱚᱢᱵᱟᱫ ᱠᱚ ᱚᱞ ᱞᱮᱠᱷᱟᱡ, ᱛᱚᱵᱮ ᱱᱤᱭᱟᱹ ᱜᱷᱚᱴᱱᱟ ᱠᱮ ᱵᱟᱨᱮ ᱨᱮ ᱚᱱᱟᱨᱮ ᱪᱟᱨᱪᱟ ᱛᱟᱦᱮᱸ ᱠᱚᱜ ᱠᱮᱭᱟ᱾ ᱢᱮᱱᱠᱷᱟᱱ ᱥᱟᱱᱟᱢ ᱛᱤᱱᱟᱹᱜ ᱵᱷᱟᱜᱮ ᱥᱚᱢᱵᱟᱫ ᱚᱞ ᱵᱟᱞᱟ ᱡᱚᱛᱚ 70 AD ᱞᱟᱦᱟ ᱠᱷᱚᱡ ᱜᱮᱠᱚ ᱚᱞ ᱟᱠᱟᱫᱟ᱾ ᱢᱚᱛᱞᱚᱵ ᱢᱟᱨᱠ ᱚᱞ ᱟᱠᱟᱫ ᱥᱮ ᱢᱟᱛᱤ ᱚᱞ ᱟᱠᱟᱫ, ᱞᱩᱠ ᱮ ᱚᱞ ᱟᱠᱟᱫ, ᱱᱩᱠᱩ ᱫᱚ ᱞᱟᱦᱟ ᱨᱮᱜᱮ ᱠᱚ ᱚᱞ ᱟᱠᱟᱫ ᱛᱟᱦᱮᱱᱟ᱾ ᱡᱚᱦᱚᱱ ᱵᱟᱫ ᱨᱮ ᱚᱞ ᱟᱠᱟᱫᱟ, ᱡᱚ 90 AD ᱠᱮ ᱞᱟᱜᱽᱵᱷᱟᱜᱽ ᱨᱮ᱾ ᱢᱮᱱᱠᱷᱟᱱ ᱱᱤᱭᱟᱹ ᱠᱚ ᱵᱷᱟᱜᱮ ᱥᱚᱢᱵᱟᱫ ᱨᱮ ᱥᱤᱨᱯ ᱵᱷᱚᱵᱤᱥᱵᱟᱱᱤ ᱡᱤᱥᱩ ᱢᱟᱹᱥᱤᱭᱟᱜ ᱛᱟᱦᱮᱸ ᱠᱟᱱᱟ ᱡᱮ ᱱᱤᱭᱟᱹ ᱢᱚᱱᱫᱤᱨ ᱨᱮᱱᱟᱜ ᱵᱤᱱᱟᱥ ᱦᱩᱭᱩᱜᱼᱟ, ᱢᱮᱱᱠᱷᱟᱱ ᱚᱱᱟ ᱡᱚ ᱜᱷᱚᱴᱱᱟ ᱜᱷᱚᱴᱟᱣ ᱮᱱᱟ, ᱚᱱᱟ ᱱᱤᱭᱟᱹ ᱵᱷᱟᱹᱜᱤ ᱥᱚᱢᱵᱟᱫ ᱨᱮ ᱵᱟᱝ ᱚᱞ ᱟᱠᱟᱱᱟ᱾ ᱢᱚᱛᱞᱚᱵ ᱱᱤᱭᱟᱹ ᱫᱚ ᱥᱟᱵᱤᱛᱚᱜ ᱠᱟᱱᱟ ᱡᱮ ᱱᱤᱭᱟᱹ ᱫᱚ 70 ᱮ.ᱰᱤ ᱞᱟᱦᱟ ᱨᱮᱜᱮ ᱱᱤᱭᱟᱹ ᱵᱷᱟᱹᱜᱤ ᱥᱚᱢᱵᱟᱫ ᱠᱚ ᱚᱞ ᱟᱠᱟᱫᱟ᱾ ᱟᱫᱚ ᱱᱤᱭᱟᱹ ᱨᱮ ᱚᱠᱟᱴᱟᱜ ᱯᱟᱹᱦᱤᱞ ᱵᱷᱟᱹᱜᱤ ᱥᱚᱢᱵᱟᱫ ᱠᱟᱱᱟ, ᱱᱤᱭᱟᱹ ᱟᱵᱚ ᱵᱟᱰᱟᱭ ᱡᱟᱹᱨᱩᱲ ᱠᱟᱱ ᱛᱟᱵᱚᱱᱟ᱾ ᱚᱨᱤᱜᱮᱱ ᱢᱤᱫᱴᱮᱱ ᱯᱨᱚᱛᱷᱚᱢ ᱠᱟᱞᱤᱥᱤᱭᱟ ᱨᱮᱱ ᱢᱤᱫᱴᱮᱱ ᱪᱟᱨᱪ ᱯᱷᱟᱫᱟᱨ ᱮ ᱛᱟᱦᱮᱸ ᱠᱟᱱᱟ, ᱡᱚ ᱮᱛᱚᱦᱚᱵ ᱠᱟᱞᱤᱥᱤᱭᱟ ᱨᱮᱱ 185 ᱮ.ᱰᱤ ᱠᱷᱚᱱ 254 ᱮ.ᱰᱤ ᱠᱮ ᱵᱤᱪ ᱨᱮ ᱩᱱᱤ ᱢᱟᱥᱩᱞ ᱩᱴᱷᱟᱹᱣ ᱵᱟᱨᱮᱛᱮ, ᱢᱚᱛᱞᱚᱵ ᱢᱟᱛᱷᱟᱭ ᱵᱟᱨᱮᱛᱮ ᱚᱞᱮᱫ ᱠᱟᱱᱟ ᱡᱮ ᱩᱱᱤ ᱫᱚ ᱢᱤᱫᱴᱮᱱ ᱡᱤᱥᱩ ᱢᱟᱹᱥᱤ ᱨᱮᱱ ᱪᱮᱞᱟᱭ ᱛᱟᱦᱮᱸ ᱠᱟᱱᱟ ᱟᱨ ᱮᱛᱚᱦᱚᱵ ᱨᱮᱜᱮ ᱩᱱᱤ ᱫᱚ ᱵᱷᱟᱹᱜᱤ ᱥᱚᱢᱵᱟᱫ ᱮ ᱚᱞ ᱟᱠᱟᱫᱟ᱾ ᱚᱱᱠᱟᱜᱮ ᱢᱤᱫᱴᱮᱱ ᱠᱞᱮᱢᱮᱱᱴ ᱚᱯᱷ ᱟᱞᱮᱠᱡᱟᱱᱰᱟᱨᱤᱭᱟ, ᱢᱚᱛᱞᱚᱵ ᱠᱞᱮᱢᱮᱱᱴ ᱧᱩᱛᱩᱢᱟᱱ ᱢᱤᱫᱴᱮᱱ ᱦᱚᱲᱮ ᱛᱟᱦᱮᱸ ᱠᱟᱱᱟ᱾ ᱩᱱᱤ ᱦᱚᱸ 150 ᱥᱮ 215 ᱮ.ᱰᱤ ᱠᱮ ᱵᱤᱪ ᱨᱮᱱ ᱢᱤᱫᱴᱮᱱ ᱮᱛᱚᱦᱚᱵ ᱠᱟᱞᱤᱥᱤᱭᱟ ᱨᱮᱱ ᱢᱤᱫᱴᱮᱱ ᱪᱟᱨᱪ ᱯᱷᱟᱫᱟᱨ ᱮ ᱛᱟᱦᱮᱸ ᱠᱟᱱᱟ᱾ ᱩᱱᱤ ᱦᱚᱸ ᱱᱤᱭᱟᱹ ᱵᱟᱛ ᱮ ᱥᱣᱤᱠᱟᱨ ᱮᱫᱟ ᱡᱮ ᱛᱤᱨᱮ ᱮᱦᱚᱵ ᱞᱮᱱᱟ ᱩᱱ ᱡᱚᱠᱷᱟᱱ ᱡᱟᱦᱟᱸᱭ ᱵᱷᱟᱹᱜᱤ ᱥᱚᱢᱵᱟᱫ ᱮ ᱚᱞ ᱟᱠᱟᱫᱟ, ᱩᱱᱤ ᱫᱚ ᱚᱱᱟᱨᱮ ᱚᱱᱟ ᱵᱚᱝᱥᱟᱵᱚᱞᱤ ᱦᱚᱸᱭ ᱚᱞ ᱟᱠᱟᱫᱟ᱾ ᱢᱚᱛᱞᱚᱵ ᱵᱚᱝᱥᱟᱵᱚᱞᱤ ᱫᱚ ᱭᱟ ᱛᱚ ᱢᱟᱛᱤ ᱭᱟ ᱛᱚ ᱞᱩᱠᱟ, ᱱᱤᱭᱟᱹ ᱠᱤ ᱱᱩᱠᱤᱱ ᱨᱮᱜᱮ ᱡᱟᱦᱟᱱᱟᱜ ᱠᱤᱱ ᱚᱞ ᱟᱠᱟᱫᱟ᱾ ᱛᱚ ᱱᱤᱭᱟᱹᱛᱮ ᱥᱟᱵᱤᱛᱚᱜ ᱠᱟᱱᱟ ᱡᱮ ᱢᱟᱨᱠ ᱫᱚ ᱯᱟᱹᱦᱤᱞ ᱵᱷᱟᱹᱜᱤ ᱥᱚᱢᱵᱟᱫ ᱫᱚ ᱵᱟᱝ ᱠᱟᱱᱟ, ᱢᱮᱱᱠᱷᱟᱱ ᱢᱟᱛᱷᱟᱭ ᱚᱞ ᱟᱠᱟᱫ ᱵᱷᱟᱹᱜᱤ ᱥᱚᱢᱵᱟᱫ ᱜᱮ ᱯᱟᱹᱦᱤᱞ ᱵᱷᱟᱹᱜᱤ ᱥᱚᱢᱵᱟᱫ ᱫᱚ ᱠᱟᱱᱟ᱾ ᱪᱮᱫ ᱢᱟᱨᱠᱩᱥ ᱥᱮ ᱢᱟᱨᱠ ᱵᱟᱭ ᱵᱟᱲᱟᱭ ᱠᱟᱱ ᱛᱟᱦᱮᱱᱟ ᱡᱤᱥᱩ ᱢᱟᱹᱥᱤᱭᱟᱜ ᱡᱚᱱᱚᱢ ᱵᱟᱨᱮᱛᱮ, ᱡᱮ ᱩᱱᱤ ᱫᱚ ᱠᱩᱸᱣᱟᱨᱤ ᱢᱟᱨᱤᱭᱟᱢ ᱠᱷᱚᱱᱮ ᱡᱚᱱᱚᱢ ᱞᱮᱱᱟ ᱢᱮᱱᱛᱮ? ᱟᱨ ᱱᱤᱭᱟᱹ ᱵᱟᱭ ᱚᱞ ᱟᱠᱟᱫ ᱛᱮ, ᱢᱚᱛᱞᱚᱵ ᱱᱩᱭ ᱵᱚᱭᱦᱟᱣᱟᱜ ᱛᱟᱨᱠ ᱠᱟᱱᱟ ᱡᱮ ᱩᱱᱤ ᱫᱚ ᱵᱟᱭ ᱢᱟᱱᱟᱣᱮᱫ ᱠᱟᱱ ᱛᱟᱦᱮᱱᱟ, ᱚᱱᱟ ᱛᱮᱜᱮ ᱩᱱᱤ ᱫᱚ ᱡᱤᱥᱩ ᱢᱟᱹᱥᱤᱭᱟᱜ ᱡᱚᱱᱚᱢ ᱵᱟᱨᱮᱛᱮ ᱵᱟᱭ ᱚᱞ ᱞᱮᱫᱟ᱾ ᱡᱟᱦᱟᱱ ᱵᱟᱨᱮ ᱨᱮ ᱪᱩᱯ ᱮᱢ ᱛᱟᱦᱮᱱ, ᱡᱟᱦᱟᱸ ᱵᱤᱥᱚᱭ ᱨᱮ ᱪᱩᱯ ᱮᱢ ᱛᱟᱦᱮᱱ, ᱚᱱᱟ ᱨᱮᱱᱟᱜ ᱢᱚᱛᱞᱚᱵ ᱫᱚ ᱵᱟᱝ ᱠᱟᱱᱟ ᱡᱮ ᱚᱠᱟ ᱦᱩᱭ ᱟᱠᱟᱱ ᱜᱷᱚᱴᱱᱟ ᱥᱮ ᱟᱢᱮᱢ ᱵᱟᱰᱟᱭ, ᱚᱱᱟ ᱨᱮᱱᱟᱜ ᱮᱢ ᱤᱱᱠᱟᱨ ᱮᱫᱟ᱾ ᱱᱤᱭᱟᱹ ᱫᱚ ᱢᱤᱫᱴᱮᱱ ᱟᱹᱰᱤ ᱜᱟᱞᱟᱛ ᱞᱚᱡᱤᱠ ᱠᱟᱱᱟ᱾ ᱢᱟᱨᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱜ 6 ᱚᱫᱷᱭᱟᱭ 3 ᱯᱚᱫ ᱨᱮᱜᱮ ᱚᱸᱰᱮ ᱵᱚᱱ ᱯᱟᱲᱦᱟᱣ ᱞᱮᱠᱷᱟᱡ, ᱚᱸᱰᱮ ᱱᱚᱝᱠᱟ ᱚᱞ ᱟᱠᱟᱱᱟ, "ᱱᱩᱭ ᱫᱚ ᱪᱮᱫ ᱢᱟᱨᱤᱭᱟᱢ ᱨᱮᱱ ᱦᱚᱯᱚᱱ ᱫᱚᱭ ᱵᱟᱝ ᱠᱟᱱᱟ?" ᱱᱚᱰᱮ ᱢᱟᱨᱠᱩᱥ ᱡᱚ ᱢᱟᱨᱠ ᱠᱟᱱᱟᱭ, ᱩᱱᱤ ᱜᱮ ᱠᱷᱩᱫ ᱮ ᱢᱮᱱᱮᱫ ᱠᱟᱱᱟ ᱡᱮ ᱱᱩᱭ ᱫᱚ ᱢᱟᱨᱤᱭᱟᱢ ᱨᱮᱱ ᱦᱚᱯᱚᱱ ᱠᱟᱱᱟᱭ᱾ ᱢᱤᱫᱴᱮᱱ ᱦᱩᱫᱤᱥ ᱨᱮᱱᱟᱜ ᱠᱟᱛᱷᱟ ᱠᱟᱱᱟ ᱡᱮ ᱭᱟᱦᱩᱫᱤ ᱥᱚᱢᱟᱡᱽ ᱨᱮ ᱡᱚ ᱢᱤᱫᱴᱮᱱ ᱵᱟᱵᱟ ᱦᱚᱲᱟᱜ ᱧᱩᱛᱩᱢ ᱦᱳᱱᱟ ᱪᱟᱦᱤᱭᱮ, ᱵᱟᱵᱟᱣᱟᱜ ᱧᱩᱛᱩᱢ, ᱚᱱᱟ ᱨᱮ ᱜᱚᱜᱚᱣᱟᱜ ᱧᱩᱛᱩᱢᱮ ᱞᱟᱜᱟᱣ ᱮᱫᱟ᱾ ᱚᱸᱰᱮ ᱢᱤᱫᱴᱮᱱ ᱦᱟᱦᱟᱲᱟ ᱨᱮᱱᱟᱜ ᱠᱟᱛᱷᱟ ᱠᱟᱱ ᱜᱮᱭᱟ, ᱪᱮᱫᱟᱜ ᱡᱮ ᱥᱟᱱᱟᱢ ᱦᱚᱲ ᱚᱱᱟ ᱚᱠᱛᱮ ᱨᱮ ᱡᱚ ᱭᱟᱦᱩᱫᱤ ᱥᱚᱢᱟᱡᱽ ᱠᱟᱱᱟ, ᱚᱱᱟ ᱚᱠᱛᱮ ᱨᱮᱱᱟᱜ ᱨᱮ ᱡᱚᱛᱚ ᱦᱚᱲ ᱜᱮ ᱵᱟᱵᱟᱣᱟᱜ ᱧᱩᱛᱩᱢ ᱠᱚ ᱞᱟᱜᱟᱣᱮᱫ ᱛᱟᱦᱮᱱᱟ᱾ ᱞᱮᱠᱤᱱ ᱢᱟᱨᱠ ᱚᱸᱰᱮ ᱢᱟᱨᱤᱭᱟᱢ ᱨᱮᱱ ᱦᱚᱯᱚᱱᱮ ᱢᱮᱱᱫᱟ, ᱢᱚᱛᱞᱚᱵ ᱩᱱᱤ ᱢᱟᱱᱟᱣᱮᱫ ᱠᱟᱱ ᱛᱟᱦᱮᱱᱟ ᱡᱮ ᱠᱩᱸᱣᱟᱨᱤ ᱢᱟᱨᱤᱭᱟᱢ ᱠᱷᱚᱱ ᱜᱮ ᱡᱤᱥᱩ ᱢᱟᱹᱥᱤ ᱫᱚᱭ ᱡᱟᱱᱟᱢ ᱟᱠᱟᱱ ᱛᱟᱦᱮᱱᱟ᱾ ᱢᱟᱨᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱭᱟᱜ 1 ᱚᱫᱷᱭᱟᱭ 11 ᱯᱚᱫ ᱨᱮᱜᱮ ᱚᱸᱰᱮ ᱱᱚᱝᱠᱟ ᱚᱞ ᱟᱠᱟᱱᱟ, ᱩᱱᱨᱮ ᱥᱮᱨᱢᱟ ᱠᱷᱚᱱ ᱢᱤᱫᱴᱮᱱ ᱟᱲᱟᱝ ᱟᱸᱡᱚᱢᱮᱱᱟ, ᱟᱢ ᱜᱮ ᱤᱧ ᱨᱮᱱ ᱫᱩᱞᱟᱹᱲᱤᱭᱟᱹ ᱦᱚᱯᱚᱱ, ᱤᱧ ᱫᱚ ᱟᱢ ᱨᱮᱧ ᱠᱩᱥᱤᱭᱟᱠᱟᱱᱟ᱾ ᱱᱤᱭᱟᱹ ᱢᱟᱨᱠ ᱜᱮ ᱚᱞ ᱟᱠᱟᱫᱟ᱾ ᱟᱨ ᱚᱸᱰᱮ ᱱᱤᱭᱟᱹ ᱚᱞ ᱟᱠᱟᱫᱟ ᱡᱮ ᱥᱮᱨᱢᱟ ᱠᱷᱚᱱ ᱢᱤᱫᱴᱮᱱ ᱟᱲᱟᱝ ᱦᱩᱭᱱᱟ, ᱟᱨ ᱚᱱᱟ ᱟᱲᱟᱝ ᱫᱚ ᱤᱥᱥᱚᱨ ᱟᱲᱟᱝ ᱛᱟᱦᱮᱸ ᱠᱟᱱᱟ ᱡᱮ ᱩᱱᱤ ᱫᱚ ᱟᱡ ᱨᱮᱱ ᱦᱚᱯᱚᱱ ᱨᱮ ᱠᱩᱥᱤ ᱠᱟᱱᱟ, ᱢᱚᱛᱞᱚᱵ ᱡᱤᱥᱩ ᱢᱟᱹᱥᱤ ᱨᱮ ᱠᱩᱥᱤ ᱠᱟᱱᱟ, ᱟᱨ ᱩᱱᱤ ᱨᱮᱱ ᱩᱱᱤ ᱫᱚ ᱫᱩᱞᱟᱹᱲᱤᱭᱟᱹ ᱦᱚᱯᱚᱱ ᱠᱟᱱᱟᱭ ᱢᱮᱱᱛᱮ᱾ ᱟᱨ ᱠᱷᱩᱫ ᱢᱟᱨᱠ ᱜᱮ ᱚᱞ ᱟᱠᱟᱫᱟ, 1 ᱚᱫᱷᱭᱟᱭ 1 ᱯᱚᱫ ᱨᱮᱜᱮ ᱤᱥᱥᱚᱨ ᱨᱮᱱ ᱦᱚᱯᱚᱱ ᱡᱤᱥᱩ ᱢᱟᱹᱥᱤᱭᱟᱜ ᱵᱤᱥᱚᱭ ᱛᱮᱜᱮ ᱵᱷᱟᱹᱜᱤ ᱥᱚᱢᱵᱟᱫ ᱨᱮᱭᱟᱜ ᱮᱛᱚᱦᱚᱵ ᱫᱚ ᱦᱩᱭ ᱟᱠᱟᱱᱟ᱾ ᱩᱱᱤ ᱯᱟᱹᱛᱭᱟᱹᱜ ᱠᱟᱱ ᱛᱟᱦᱮᱱ ᱜᱮᱭᱟ ᱡᱤᱥᱩ ᱢᱟᱹᱥᱤ ᱫᱚ ᱤᱥᱥᱚᱨ ᱨᱮᱱ ᱦᱚᱯᱚᱱ ᱠᱟᱱᱟᱭ ᱢᱮᱱᱛᱮ, ᱟᱨ ᱠᱩᱸᱣᱟᱨᱤ ᱢᱟᱨᱤᱭᱟᱢ ᱠᱷᱚᱱᱮ ᱡᱟᱱᱟᱢ ᱞᱮᱱᱟ᱾ ᱛᱚᱵᱮ ᱢᱟᱨᱠᱩᱥ ᱡᱤᱥᱩ ᱢᱟᱹᱥᱤᱭᱟᱜ ᱡᱚᱱᱚᱢ ᱵᱟᱨᱮᱛᱮ ᱪᱮᱫᱟᱜ ᱵᱟᱭ ᱚᱞ ᱞᱮᱫᱟ? ᱢᱟᱨᱠᱩᱥ ᱥᱮ ᱢᱟᱨᱠ ᱨᱮᱱ ᱡᱚ ᱚᱰᱤᱭᱮᱱᱥ ᱠᱚ ᱛᱟᱦᱮᱸ ᱠᱟᱱᱟ, ᱥᱮ ᱚᱠᱚᱭ ᱚᱠᱚᱭ ᱞᱟᱹᱜᱤᱫ ᱮ ᱚᱞ ᱞᱮᱫᱟ, ᱩᱱᱠᱩ ᱫᱚ ᱢᱤᱫᱴᱮᱱ ᱟᱱᱮ ᱡᱟᱹᱛᱤ ᱵᱚᱸᱜᱟᱱ ᱦᱚᱲ ᱡᱟᱹᱛ ᱨᱮᱱ ᱠᱚ ᱛᱟᱦᱮᱸ ᱠᱟᱱᱟ, ᱢᱚᱛᱞᱚᱵ ᱨᱳᱢᱤ ᱠᱚ ᱛᱟᱦᱮᱸ ᱠᱟᱱᱟ᱾ ᱩᱱᱠᱩ ᱞᱟᱹᱜᱤᱫ ᱜᱮ ᱱᱤᱭᱟᱹ ᱵᱷᱟᱹᱜᱤ ᱥᱚᱢᱵᱟᱫ ᱫᱚᱭ ᱚᱞ ᱞᱮᱫᱟ᱾ ᱟᱨ ᱩᱱᱠᱩ ᱫᱚ ᱡᱤᱥᱩ ᱢᱟᱹᱥᱤ ᱪᱮᱫ ᱞᱮᱠᱟᱭ ᱡᱚᱱᱚᱢ ᱞᱮᱱᱟ, ᱚᱱᱟ ᱥᱚᱸᱜᱮ ᱩᱱᱠᱩᱣᱟᱜ ᱤᱱᱴᱟᱨᱮᱥᱴ ᱵᱟᱝ ᱛᱟᱦᱮᱸ ᱠᱚᱜ ᱠᱮᱭᱟ᱾ ᱤᱱᱴᱟᱨᱮᱥᱴ ᱫᱚ ᱡᱤᱦᱩᱫᱤ ᱨᱮᱜᱮ ᱛᱟᱦᱮᱸ ᱠᱚᱜ ᱠᱮᱭᱟ, ᱪᱮᱫᱟᱜ ᱡᱮ ᱩᱱᱠᱩ ᱫᱚ ᱞᱟᱦᱟ ᱠᱷᱚᱡ ᱢᱤᱫᱴᱮᱱ ᱵᱷᱚᱵᱤᱥᱥᱚᱵᱟᱱᱤ ᱠᱚ ᱵᱟᱲᱟᱭ ᱠᱟᱱ ᱛᱟᱦᱮᱱᱟ ᱡᱮ ᱢᱤᱫᱴᱮᱱ ᱢᱟᱹᱥᱤ ᱢᱤᱫᱴᱮᱱ ᱠᱩᱸᱣᱟᱨᱤ ᱦᱚᱛᱮᱛᱮ ᱡᱚᱱᱚᱢᱚᱜᱼᱟ᱾ ᱩᱱᱠᱩ ᱫᱚ ᱞᱟᱦᱟ ᱠᱷᱚᱡ ᱱᱤᱭᱟᱹ ᱵᱷᱚᱵᱤᱥᱥᱚᱵᱟᱱᱤ ᱠᱚ ᱵᱟᱲᱟᱭ ᱠᱟᱱ ᱛᱟᱦᱮᱱᱟ᱾ ᱛᱚ ᱩᱱᱠᱩ ᱡᱤᱦᱩᱫᱤ ᱜᱮ ᱱᱤᱭᱟᱹ ᱨᱮᱫᱚ ᱤᱱᱴᱟᱨᱮᱥᱴ ᱠᱚ ᱦᱟᱛᱟᱣ ᱠᱮᱭᱟ, ᱡᱚ ᱢᱟᱛᱷᱟᱭ ᱵᱷᱟᱹᱜᱤ ᱥᱚᱢᱵᱟᱫ ᱨᱮ ᱱᱚᱣᱟ ᱵᱚᱝᱥᱟᱣᱞᱤ ᱚᱞ ᱟᱠᱟᱫ᱾ ᱢᱮᱱᱠᱷᱟᱱ ᱢᱟᱨᱠ ᱫᱚ ᱚᱱᱟ ᱞᱟᱹᱜᱤᱫ ᱛᱮ ᱵᱟᱭ ᱚᱞ ᱞᱮᱫᱟ, ᱪᱮᱫᱟᱜ ᱡᱮ ᱩᱱᱠᱩ ᱤᱱᱟᱹᱜ ᱤᱱᱴᱟᱨᱮᱥᱴᱮᱰ ᱵᱟᱠᱚ ᱛᱟᱦᱮᱸ ᱠᱚᱜ ᱠᱮᱭᱟ᱾ ᱩᱱᱠᱩ ᱫᱚ ᱥᱤᱨᱯ ᱡᱤᱥᱩ ᱢᱟᱹᱥᱤᱭᱟᱜ ᱠᱟᱹᱢᱤ ᱨᱮᱠᱚ ᱯᱟᱹᱛᱭᱟᱹᱣ ᱠᱚᱜ ᱠᱮᱭᱟ᱾ ᱚᱱᱟ ᱨᱮᱜᱮ ᱢᱟᱨᱠ ᱫᱚ ᱥᱤᱨᱯ ᱡᱤᱥᱩ ᱢᱟᱹᱥᱤᱭᱟᱜ ᱠᱟᱹᱢᱤ ᱨᱮᱜᱮ ᱫᱷᱮᱭᱟᱱᱮ ᱫᱚᱦᱚ ᱠᱟᱛᱮ ᱜᱮ ᱚᱞ ᱟᱠᱟᱫᱟ ᱵᱷᱟᱹᱜᱤ ᱥᱚᱢᱵᱟᱫ ᱫᱚ᱾ ᱟᱨ ᱡᱚ ᱟᱭᱢᱟ ᱰᱷᱮᱨ ᱚᱱᱠᱟᱱᱟᱜ ᱠᱟᱛᱷᱟ ᱢᱮᱱᱟᱜᱼᱟ, ᱡᱚ ᱡᱤᱦᱩᱫᱤ ᱥᱚᱸᱜᱮ ᱵᱟᱨᱛᱟᱞᱟᱯ ᱥᱮ ᱯᱩᱨᱟᱱᱟ ᱱᱤᱭᱚᱢ ᱨᱮᱱᱟᱜ ᱡᱚ ᱨᱮᱯᱷᱟᱨᱮᱱᱥ ᱠᱚ, ᱚᱱᱟ ᱢᱟᱨᱠ ᱫᱚ ᱵᱟᱭ ᱮᱢ ᱠᱟᱫᱟ ᱥᱮ ᱵᱟᱭ ᱚᱞ ᱟᱠᱟᱫᱟ, ᱪᱮᱫᱟᱜ ᱡᱮ ᱩᱱᱤ ᱨᱮᱱ ᱚᱰᱤᱭᱮᱱᱥ ᱟᱱᱮ ᱡᱟᱹᱛᱤ ᱠᱚ ᱛᱟᱦᱮᱸ ᱠᱟᱱᱟ, ᱩᱱᱠᱩ ᱱᱤᱭᱟᱹ ᱠᱚᱨᱮ ᱤᱱᱟᱹᱜ ᱤᱱᱴᱟᱨᱮᱥᱴᱮᱰ ᱫᱚ ᱵᱟᱠᱚ ᱛᱟᱦᱮᱸ ᱠᱟᱱᱟ᱾ और आप जब मत्ती और लूका को पढ़ेंगे तो उसमें आप देखेंगे कि जो मरकुस जो लिखा था, भागी संवाद जो मरकुस लिखा था, उसी के जैसे ये दोनों कॉपी करता है, दोनों उसी का नकल उतारता है। ᱪᱮᱫ ᱢᱟᱛᱤ ᱟᱨ ᱞᱩᱠᱟ ᱫᱚ ᱢᱟᱨᱠ ᱠᱷᱚᱡ ᱠᱤᱱ ᱠᱚᱯᱤ ᱠᱟᱫᱟ? ᱢᱟᱨᱠᱩᱥᱟᱜ ᱵᱷᱟᱹᱜᱤ ᱥᱚᱢᱵᱟᱫ ᱠᱷᱚᱡ ᱠᱤᱱ ᱠᱚᱯᱤ ᱠᱟᱫᱟ? ᱱᱩᱭ ᱵᱚᱭᱦᱟ ᱱᱤᱭᱟᱹ ᱠᱟᱛᱷᱟᱭ ᱢᱮᱱᱮᱫ ᱠᱟᱱᱟ, ᱢᱮᱱᱠᱷᱟᱱ ᱛᱷᱚᱲᱟ ᱜᱟᱱ ᱟᱜᱟᱨ ᱩᱱᱤ ᱫᱤᱢᱟᱜᱽ ᱮ ᱞᱟᱜᱟᱣ ᱞᱮᱠᱷᱟᱡ ᱟᱡ ᱛᱮᱜᱮ ᱱᱚᱰᱮ ᱮᱠᱥᱯᱳᱡᱚᱜ ᱠᱟᱱᱟ᱾ ᱟᱡ ᱜᱮ ᱢᱮᱱ ᱠᱟᱫᱟ ᱟᱨ ᱠᱚᱯᱤ ᱠᱟᱫᱟ ᱠᱤᱱ᱾ ᱛᱚᱵᱮ ᱟᱜᱟᱨ ᱠᱤᱱ ᱠᱚᱯᱤ ᱞᱮᱠᱷᱟᱡ, ᱢᱟᱨᱠᱩᱥ ᱢᱟ ᱚᱱᱟ ᱡᱤᱱᱤᱭᱳᱞᱚᱡᱤ ᱭᱟ ᱵᱚᱝᱥᱟᱵᱚᱞᱤ ᱠᱮ ᱵᱟᱨᱮ ᱨᱮ, ᱡᱤᱥᱩ ᱢᱟᱥᱤᱭᱟᱜ ᱡᱚᱱᱚᱢ ᱠᱮ ᱵᱟᱨᱮ ᱨᱮ ᱚᱞ ᱜᱮ ᱵᱟᱭ ᱚᱞ ᱠᱟᱜᱼᱟ ᱢᱟᱨᱠᱩᱥ ᱢᱟ᱾ ᱛᱚᱵᱮ ᱱᱩᱠᱤᱱ ᱫᱚ ᱚᱠᱟ ᱠᱷᱚᱡ ᱠᱤᱱ ᱠᱚᱯᱤ ᱠᱮᱫᱟ? ᱱᱚᱰᱮ ᱜᱮ ᱱᱩᱭᱟᱜ ᱠᱟᱛᱷᱟ ᱢᱟ ᱛᱟᱦᱟᱥ ᱱᱟᱦᱟᱥᱚᱜ ᱠᱟᱱ ᱛᱟᱭᱟ, ᱟᱡ ᱛᱮᱜᱮ ᱮᱠᱥᱯᱳᱡᱚᱜ ᱠᱟᱱᱟ᱾ और हमें भी समझा दीजिएगा कि किस तरह कुंवारी से पैदा हुआ यीशु मसीह, बिना बाप की मदद से, बिना बाप का कैसे प्रेग्नेंट हो गया, हमें ये समझा दें। अगर आप प्रूफ दिखा देंगे, सबूत दिखा देंगे, तो हम भी मान लेंगे, क्योंकि सबूत ऐसी चीज़ है जो सबको मानना पड़ता है। ᱱᱩᱭ ᱵᱚᱭᱦᱟᱭ ᱢᱮᱱᱫᱟ, ᱡᱤᱥᱩ ᱢᱟᱹᱥᱤ ᱫᱚ ᱵᱤᱱᱟᱹ ᱵᱟᱵᱟ ᱫᱚ ᱪᱤᱠᱟᱭ ᱡᱚᱱᱚᱢ ᱱᱟ? ᱥᱟᱹᱵᱩᱛ ᱮ ᱠᱷᱚᱡᱚᱜ ᱠᱟᱱᱟ᱾ ᱵᱟᱭᱵᱮᱞ ᱨᱮ ᱞᱩᱠᱟ ᱨᱚᱪᱤᱛ ᱥᱩᱥᱚᱢᱟᱪᱟᱨ, ᱢᱚᱛᱞᱚᱵ ᱞᱩᱠ ᱮ ᱚᱞ ᱠᱟᱜ ᱵᱷᱟᱹᱜᱤ ᱥᱚᱢᱵᱟᱫ, ᱚᱱᱟ ᱨᱮᱭᱟᱜ 1 ᱚᱫᱷᱭᱟᱭ 35 ᱯᱚᱫ ᱨᱮᱢ ᱯᱟᱲᱦᱟᱣ ᱞᱮᱠᱷᱟᱡ, ᱚᱸᱰᱮ ᱟᱢᱮᱢ ᱠᱷᱩᱫᱮᱢ ᱧᱟᱢᱟ ᱡᱮ ᱡᱤᱥᱩ ᱢᱟᱹᱥᱤ ᱫᱚ ᱥᱚᱱᱚᱛ ᱟᱛᱢᱟ ᱦᱚᱛᱮ ᱛᱮ ᱜᱟᱲᱦᱟᱣ ᱞᱮᱱᱟ ᱟᱨᱮ ᱡᱟᱱᱟᱢ ᱞᱮᱱᱟ᱾ ᱱᱤᱭᱟᱹ ᱫᱚ ᱢᱤᱫᱴᱮᱱ ᱠᱟᱹᱴᱤᱡ ᱜᱤᱫᱽᱨᱟᱹ ᱦᱚᱸ ᱟᱢᱮ ᱞᱟᱹᱭ ᱫᱟᱲᱮᱭᱟᱢᱟ᱾ ᱢᱮᱱᱠᱷᱟᱱ ᱟᱢᱟᱜ ᱛᱟᱨᱠ ᱫᱚ ᱪᱮᱫ ᱠᱟᱱᱟ ᱡᱮ ᱥᱟᱭᱮᱱᱴᱤᱯᱷᱤᱠᱮᱞᱤ ᱱᱚᱝᱠᱟᱱᱟᱜ ᱯᱚᱥᱤᱵᱚᱞ ᱵᱟᱝ ᱦᱩᱭ ᱫᱟᱲᱮᱭᱟᱜᱼᱟ? ᱟᱜᱟᱨ ᱱᱚᱝᱠᱟᱱᱟᱜ ᱟᱜᱟᱨ ᱟᱢᱟᱜ ᱢᱤᱫᱴᱮᱱ ᱦᱩᱫᱤᱥ ᱢᱮᱱᱟᱜ ᱠᱷᱟᱡ, ᱢᱤᱫᱴᱮᱱ ᱛᱟᱨᱠ ᱢᱮᱱᱟᱜ ᱠᱷᱟᱡ, ᱡᱟᱹᱨᱩᱲ ᱟᱢ ᱢᱤᱫᱴᱮᱱ ᱵᱷᱤᱰᱤᱭᱳ ᱵᱮᱱᱟᱣ ᱢᱮ ᱟᱨ ᱞᱟᱹᱭ ᱫᱟᱲᱮᱭᱟᱜᱼᱟ ᱠᱤ ᱥᱟᱭᱮᱱᱴᱤᱯᱷᱤᱠᱮᱞᱤ ᱱᱚᱝᱠᱟᱱᱟᱜ ᱯᱚᱥᱤᱵᱚᱞ ᱵᱟᱹᱱᱩᱜᱼᱟ ᱥᱮ ᱥᱚᱢᱵᱷᱚᱵ ᱵᱟᱹᱱᱩᱜᱼᱟ᱾ ᱟᱨ ᱡᱤᱥᱩ ᱢᱟᱹᱥᱤᱭᱟᱜ ᱠᱮᱥ ᱨᱮ ᱪᱤᱠᱟᱛᱮ ᱩᱱᱤ ᱫᱚᱭ ᱜᱟᱲᱦᱟᱣ ᱞᱮᱱᱟ ᱢᱮᱱᱛᱮ, ᱱᱤᱭᱟᱹ ᱨᱮᱱᱟᱜ ᱡᱚᱵᱟᱵ ᱟᱨᱦᱚᱸ ᱟᱢ ᱞᱮ ᱮᱢᱟᱢᱟ᱾ या लोगों ने सुन के इन्हीं कहानियों सबसे प्रेरित होकर इस तरह का कहानी बनाया होगा यीशु मसीह का जन्म के बारे में। और मैं तो यही मानता हूँ कि ये जो कहानी बनाया गया है, वही उधर की जो कहानी सब थी, उन्हीं सबसे इंस्पायर होकर इस कहानी को बनाया गया कि यीशु मसीह कुंवारी से पैदा हुआ, कोई आया, दूत आया, ये आया, वगैरह वगैरह, जो भी कहानी है। ᱱᱩᱭ ᱵᱚᱭᱦᱟ ᱟᱡ ᱛᱮᱜᱮ ᱟᱢᱫᱟᱡᱽ ᱛᱮᱜᱮ ᱡᱟᱦᱟᱱᱟᱜ ᱜᱮ ᱨᱚᱲ ᱤᱫᱤᱭᱮᱫᱟ ᱟᱨ ᱢᱮᱱᱫᱟ ᱠᱤ ᱡᱤᱥᱩ ᱢᱟᱹᱥᱤᱭᱟᱜ ᱡᱚ ᱡᱚᱱᱚᱢ ᱠᱟᱱᱟ, ᱚᱱᱟ ᱫᱚ ᱢᱤᱫᱴᱮᱱ ᱢᱤᱛᱷ ᱠᱟᱱᱟ, ᱢᱤᱫᱴᱮᱱ ᱠᱟᱹᱦᱱᱤ ᱠᱟᱱᱟ᱾ ᱪᱮᱫ ᱡᱤᱥᱩ ᱢᱟᱹᱥᱤ ᱥᱟᱹᱨᱤᱜᱮ ᱮᱛᱤᱦᱟᱥᱤᱠ ᱨᱩᱯ ᱨᱮ ᱵᱟᱭ ᱡᱚᱱᱚᱢ ᱞᱮᱱᱟ? ᱮᱛᱤᱦᱟᱥᱤᱠ ᱜᱷᱚᱴᱱᱟ ᱵᱟᱝ ᱠᱟᱱᱟ ᱡᱤᱥᱩ ᱢᱟᱹᱥᱤᱭᱟᱜ ᱡᱚᱱᱚᱢ? ᱱᱤᱭᱟᱹ ᱵᱟᱨᱮ ᱨᱮ ᱟᱜᱟᱨ ᱟᱢ ᱟᱨᱦᱚᱸ ᱡᱟᱫᱟ ᱟᱜᱟᱨ ᱛᱟᱨᱠ ᱥᱟᱱᱟᱭᱮᱫ ᱢᱮ ᱠᱷᱟᱡ, ᱢᱤᱫᱴᱮᱱ ᱵᱷᱤᱰᱤᱭᱳ ᱰᱟᱞᱟᱣ ᱢᱮ ᱡᱮ ᱡᱤᱥᱩ ᱢᱟᱹᱥᱤᱭᱟᱜ ᱡᱚ ᱡᱚᱱᱚᱢ ᱠᱟᱱᱟ ᱢᱤᱫᱴᱮᱱ ᱥᱤᱨᱯ ᱠᱟᱹᱦᱱᱤ ᱠᱟᱱᱟ, ᱢᱚᱛᱞᱚᱵ ᱱᱤᱭᱟᱹ ᱫᱚ ᱮᱛᱤᱦᱟᱥᱤᱠ ᱜᱷᱚᱴᱱᱟ ᱵᱟᱝ ᱦᱩᱭ ᱞᱮᱱᱟ᱾ ᱚᱱᱟ ᱟᱢᱟᱜ ᱠᱷᱚᱱᱰᱚᱱ ᱞᱟᱹᱜᱤᱫ ᱟᱨ ᱢᱤᱫᱴᱮᱱ ᱵᱷᱤᱰᱤᱭᱳ ᱡᱟᱹᱨᱩᱲ ᱞᱮ ᱵᱮᱱᱟᱣᱟ᱾